ᱦᱮᱞᱳ, ᱚᱠᱚᱭ ᱯᱮ ᱞᱟᱹᱭᱫᱟ? ᱤᱧ ᱚᱠᱚᱭ ᱠᱟᱹᱱᱟᱹᱧ ᱞᱟᱹᱭ ᱢᱮᱥᱮ, ᱩᱨᱩᱢ ᱫᱟᱲᱮᱭᱟᱹᱧ ᱠᱟᱱᱟᱢ? ᱳ, ᱟᱢ᱾ ᱛᱟᱦᱚᱞᱮᱢ ᱩᱨᱩᱢ ᱠᱤᱫᱤᱧ ᱜᱮᱭᱟ᱾ ᱟᱢ ᱦᱤᱲᱤᱧ ᱨᱮᱭᱟᱜ ᱛᱤᱥ ᱦᱚᱸ ᱵᱟᱹᱧ ᱨᱤᱠᱟᱹᱣ ᱠᱟᱫᱟ᱾ ᱟᱪᱪᱷᱟ, ᱞᱟᱹᱭ ᱢᱮ, ᱪᱮᱫ ᱞᱮᱠᱟ ᱢᱮᱱᱟᱜ ᱢᱮᱭᱟ? ᱟᱢ ᱪᱮᱫ ᱞᱮᱠᱟᱢ ᱧᱮᱞ ᱦᱚᱴᱚ ᱞᱤᱫᱤᱧᱟ, ᱚᱱᱠᱟ ᱜᱮ ᱢᱮᱱᱟᱧᱟ, ᱵᱟᱹᱧ ᱵᱚᱫᱚᱞ ᱟᱠᱟᱱᱟ᱾ ᱱᱮᱛᱟᱨ ᱫᱚ ᱟᱢ ᱪᱮᱫ ᱦᱚᱸ ᱵᱟᱢ ᱠᱟᱹᱢᱤᱭᱮᱫᱟ? ᱱᱮᱛᱟᱨ ᱫᱚ ᱪᱮᱫ ᱦᱚᱸ ᱵᱟᱹᱧ ᱪᱤᱠᱟᱹᱭᱮᱫᱟ᱾ ᱪᱮᱫᱟᱜ ᱡᱚᱵ ᱮᱢ ᱟᱲᱟᱜ ᱠᱮᱫᱟ? ᱚᱠᱚᱭ ᱞᱟᱹᱜᱤᱫ ᱛᱤᱧ ᱨᱳᱡᱽᱜᱟᱨᱟ? ᱱᱤᱡᱮᱨ ᱦᱚᱲ ᱛᱚ ᱵᱟᱹᱱᱩᱜ ᱠᱚᱛᱤᱧᱟ᱾ ᱪᱮᱫᱟᱜ, ᱵᱟᱢ ᱵᱟᱯᱞᱟ ᱟᱠᱟᱱ ᱛᱮ? ᱵᱟᱝ᱾ ᱪᱮᱫᱟᱜ? ᱪᱮᱫᱟᱜ ᱥᱮ ᱞᱟᱦᱟ ᱞᱮᱠᱟ ᱫᱚ ᱚᱠᱚᱭ ᱦᱚᱸ ᱵᱟᱹᱧ ᱫᱩᱞᱟᱹᱲ ᱫᱟᱲᱮᱭᱟᱠᱚᱣᱟ ᱟᱨ ᱯᱟᱹᱛᱭᱟᱹᱣ ᱦᱚᱸ ᱵᱟᱹᱧ ᱯᱟᱹᱛᱭᱟᱹᱣ ᱫᱟᱲᱮᱭᱟᱠᱚᱣᱟ ᱟᱞᱮ ᱚᱲᱟᱜ ᱦᱚᱲ ᱞᱮᱠᱟ ᱫᱚ᱾ ᱢᱤᱫᱴᱟᱝ ᱠᱟᱛᱷᱟ ᱞᱟᱹᱭ ᱢᱮᱥᱮ, ᱟᱢ ᱠᱤ ᱱᱤᱛᱚᱜ ᱦᱚᱸᱢ ᱫᱩᱞᱟᱹᱲᱤᱧᱟ? ᱦᱩᱭ ᱫᱟᱲᱮᱭᱟᱜᱼᱟ, ᱟᱨ ᱵᱟᱝᱠᱷᱟᱱ ᱫᱚ ᱵᱟᱝ᱾ ᱥᱟᱹᱨᱤ ᱜᱮ, ᱡᱟᱦᱟᱸᱭ ᱪᱮᱫ ᱦᱚᱸ ᱵᱟᱭ ᱠᱟᱹᱢᱤᱭᱟ, ᱩᱱᱤᱭᱟᱜ ᱞᱟᱭᱤᱯᱷ ᱫᱚ ᱟᱹᱰᱤ ᱡᱳᱨ ᱦᱟᱞᱮ ᱰᱟᱞᱮ ᱜᱮᱭᱟ᱾ ᱦᱟᱝ ᱥᱮ? ᱵᱷᱟᱜᱮ ᱥᱟᱹᱜᱟᱹᱭ, ᱵᱷᱟᱜᱮ ᱚᱠᱛᱚ ᱦᱚᱸᱭ ᱨᱟᱹᱯᱩᱫᱟ᱾ ᱟᱪᱪᱷᱟ, ᱞᱟᱹᱭ ᱢᱮᱥᱮ, ᱩᱱ ᱡᱚᱠᱷᱚᱱ ᱪᱮᱫᱟᱜ ᱵᱟᱢ ᱟᱴᱚᱠ ᱞᱤᱫᱤᱧᱟ? ᱡᱳᱨ ᱠᱟᱛᱮ ᱡᱟᱦᱟᱱᱟᱜ ᱡᱤᱱᱤᱥᱮᱢ ᱧᱟᱢ ᱫᱟᱲᱮᱭᱟᱜ ᱨᱮᱦᱚᱸ, ᱢᱮᱱᱠᱷᱟᱱ ᱫᱩᱞᱟᱹᱲ ᱫᱚ ᱵᱟᱢ ᱧᱟᱢᱟ᱾ ᱚᱱᱟ ᱠᱷᱟᱹᱛᱤᱨ ᱛᱮ ᱟᱢ ᱟᱴᱚᱠ ᱨᱮᱱᱟᱜ ᱞᱟᱹᱠᱛᱤ ᱵᱟᱹᱧ ᱢᱚᱱᱮ ᱟᱠᱟᱫᱟ᱾ ᱤᱧ ᱩᱱᱟᱹᱜ ᱮᱢ ᱨᱟᱹᱜᱤᱭᱟᱹᱫᱤᱧ ᱛᱟᱦᱮᱸᱫ? ᱤᱧᱟᱹᱜ ᱡᱤᱣᱤ ᱠᱷᱚᱱ ᱡᱟᱦᱟᱸᱭ ᱵᱟᱹᱲᱛᱤᱧ ᱫᱩᱞᱟᱹᱲᱟᱭ ᱛᱟᱦᱮᱸᱫ, ᱩᱱᱤ ᱠᱤᱧ ᱨᱟᱹᱜᱤ ᱫᱟᱲᱮᱭᱟᱭᱟ? ᱞᱟᱹᱭ ᱢᱮᱥᱮ ᱢᱤᱫᱴᱟᱝ ᱠᱟᱛᱷᱟ, ᱱᱤᱛᱚᱜ ᱠᱤ ᱵᱟᱢ ᱟᱯᱱᱟᱨ ᱫᱟᱲᱮᱭᱟᱹᱧᱟ? ᱤᱧ ᱵᱟᱹᱜᱤ ᱠᱟᱛᱮ ᱡᱟᱦᱟᱸᱭ ᱴᱷᱮᱱᱮᱢ ᱥᱮᱱ ᱞᱮᱱᱟ, ᱩᱱᱤ ᱠᱤ ᱫᱷᱳᱠᱟᱭ ᱮᱢ ᱠᱟᱱ ᱢᱮᱭᱟ? ᱢᱟᱱᱮ, ᱯᱚᱨᱮ ᱛᱤᱧ ᱵᱩᱡᱽ ᱠᱮᱫᱟ ᱩᱱᱤ ᱨᱮᱱ ᱫᱚ ᱮᱨᱟ ᱢᱮᱱᱟᱭ ᱛᱟᱭᱟ᱾ ᱛᱟᱨ ᱢᱟᱱᱮ ᱪᱮᱫ, ᱩᱱᱤ ᱠᱚᱲᱟ ᱜᱤᱫᱽᱨᱟᱹ ᱨᱮᱱ ᱵᱟᱹᱦᱩ ᱠᱚ ᱛᱟᱦᱮᱸ ᱠᱟᱱᱟ? ᱦᱮᱸ, ᱤᱧ ᱵᱟᱹᱧ ᱵᱩᱡᱽ ᱟᱠᱟᱫ ᱛᱟᱦᱮᱸᱫ᱾ ᱩᱱ ᱢᱟ ᱤᱧᱟᱹᱜ ᱫᱩᱞᱟᱹᱲ ᱢᱟ ᱠᱟᱥᱟ ᱠᱮᱫ ᱢᱮᱭᱟ, ᱟᱨ ᱱᱤᱛᱚᱜ ᱫᱚ ᱪᱤᱠᱟᱹᱛᱮ ᱦᱮᱲᱮᱢᱮᱫ ᱢᱮᱭᱟ? ᱱᱚᱝᱠᱟ ᱫᱚ ᱟᱞᱚᱢ ᱞᱟᱹᱭᱟ᱾ ᱩᱱᱤ ᱠᱚᱲᱟ ᱜᱤᱫᱽᱨᱟᱹ ᱴᱷᱮᱱ ᱵᱟᱥ ᱦᱟᱛᱟᱣ ᱠᱟᱛᱮ ᱤᱧ ᱴᱷᱮᱱᱮᱢ ᱦᱤᱡᱩᱜ ᱠᱟᱱᱟ? ᱤᱧ ᱫᱚ ᱨᱤᱡᱮᱠᱴ ᱢᱟᱞ ᱛᱤᱥ ᱦᱚᱸ ᱵᱟᱹᱧ ᱤᱭᱩᱡᱟ᱾ ᱵᱟᱭ, ᱯᱷᱳᱱ ᱫᱚᱦᱚᱭ ᱫᱟᱹᱧ᱾